ᱴᱟᱭᱤᱴ ᱯᱷᱤᱴᱤᱝ ᱵᱚᱰᱤ ᱵᱤᱭᱩᱴᱤ ᱟᱢᱮᱢ ᱧᱮᱞᱚᱜᱼᱟ, ᱥᱟᱭᱤᱰ ᱠᱟᱴᱤᱝ ᱯᱷᱮᱥ ᱯᱷᱤᱜᱟᱨ ᱵᱟᱹᱲᱤᱢ ᱟᱫᱚᱜᱼᱟ᱾ ᱮᱠᱴᱚᱨ ᱞᱮᱠᱟᱛᱮ ᱢᱮᱱᱟᱜ ᱠᱤᱱᱟ ᱢᱤᱛᱚᱞ ᱮᱱᱰ ᱫᱤᱯᱚᱠ᱾ ᱞᱤᱨᱤᱠᱥ ᱞᱮᱠᱟᱛᱮ ᱢᱮᱱᱟᱜ ᱠᱤᱱᱟ ᱛᱨᱤᱵᱷᱩᱵᱚᱱ ᱵᱟᱱᱟᱨᱟ ᱛᱟᱹᱠᱤᱱ᱾ ᱥᱤᱝᱜᱚᱨ ᱞᱮᱠᱟᱛᱮ ᱢᱮᱱᱟᱜ ᱠᱤᱱᱟ ᱢᱟᱥᱴᱟᱨ ᱵᱟᱵᱞᱩ ᱮᱱᱰ ᱯᱚᱨᱟᱭᱱᱤ᱾ ᱯᱨᱚᱰᱭᱩᱥᱟᱨ ᱞᱮᱠᱟᱛᱮ ᱢᱮᱱᱟᱜ ᱠᱤᱱᱟ ᱢᱟᱱᱤᱠᱟ ᱫᱤᱜᱤ ᱛᱟᱹᱠᱤᱱ ᱜᱮ᱾ ᱯᱷᱩᱞ ᱵᱷᱤᱰᱤᱭᱳ ᱞᱮᱠᱟᱛᱮ ᱦᱤᱡᱩᱜ ᱠᱟᱱᱟ ᱥᱟᱹᱜᱩᱱ ᱥᱤᱱ ᱯᱨᱚᱰᱟᱠᱥᱚᱱ ᱤᱭᱩᱴᱩᱵᱽ ᱪᱮᱱᱮᱞ ᱨᱮ᱾ ᱦᱮᱭᱟᱨ ᱥᱴᱟᱭᱤᱞ ᱵᱟᱹᱲᱤᱢ ᱟᱫᱚᱜᱼᱟ᱾ ᱥᱚᱲᱯᱚ ᱠᱟᱛᱮ ᱢᱮᱥᱤᱱ ᱛᱟᱨᱮ ᱮᱥᱩᱧ ᱞᱚᱲᱚ ᱢᱮ᱾ ᱪᱩᱱᱯᱟ ᱠᱚᱭ ᱛᱮ ᱢᱤᱥᱤᱧ ᱦᱤᱛᱟᱹᱨᱩᱭ ᱢᱮ᱾ ᱢᱤᱞᱤ ᱢᱤᱞᱤ ᱥᱟᱹᱲᱤ ᱦᱟᱭ ᱦᱟᱭ ᱱᱤᱢᱮᱱ ᱥᱩᱱᱫᱚᱨᱮᱢ ᱱᱮᱞᱚ᱾ ᱛᱮᱨᱟ ᱛᱩᱛᱮ ᱡᱤᱲᱤ ᱨᱮ ᱟᱧᱟ ᱥᱟᱨᱟᱭ ᱠᱮᱞᱟ ᱞᱟᱰᱩ᱾ ᱮᱠᱴᱚᱨ ᱞᱮᱠᱟᱛᱮ ᱢᱮᱱᱟᱜ ᱠᱤᱱᱟ ᱟᱱᱤ ᱵᱮᱨᱩᱣᱟ ᱮᱱᱰ ᱥᱳᱱᱤᱭᱟ ᱥᱟᱭ᱾ ᱥᱤᱝᱜᱟᱨ ᱞᱤᱨᱤᱠᱥ ᱞᱮᱠᱟᱛᱮ ᱢᱮᱱᱟᱜ ᱠᱤᱱᱟ ᱰᱤᱝᱜᱟ ᱦᱟᱭᱵᱨᱳ ᱛᱟᱹᱠᱤᱱ ᱜᱮ᱾ ᱯᱨᱚᱰᱭᱩᱥᱟᱨ ᱞᱮᱠᱟᱛᱮ ᱢᱮᱱᱟᱜ ᱠᱤᱱᱟ ᱥᱚᱧᱡᱚᱭ ᱦᱟᱭᱵᱨᱳ᱾ ᱯᱷᱩᱞ ᱵᱷᱤᱰᱤᱭᱳ ᱞᱮᱠᱟᱛᱮ ᱦᱤᱡᱩᱜ ᱠᱟᱱᱟ SDKK entertainment YouTube channel. ᱟᱞᱚᱢ ᱢᱮᱛᱟᱧ ᱵᱟᱭ ᱵᱟᱭ᱾ ᱮᱞᱟ ᱡᱟᱯᱟᱜ ᱦᱩᱡᱩᱢ ᱢᱟᱹᱭ, ᱢᱮᱴᱚ ᱠᱟᱡᱤᱧ ᱠᱟᱡᱤᱭᱮ ᱢᱮᱭᱟ᱾ ᱮᱞᱟ ᱡᱟᱯᱟᱜ ᱦᱩᱡᱩᱢ ᱢᱟᱹᱭ, ᱢᱮᱴᱚ ᱠᱟᱡᱤᱧ ᱠᱟᱡᱤᱭᱮ ᱢᱮᱭᱟ᱾ YT ᱟᱹᱫᱤᱵᱟᱹᱥᱤ ᱴᱮᱠᱥ ᱤᱭᱩᱴᱩᱵᱽ ᱪᱮᱱᱮᱞ ᱯᱟᱦᱴᱟ ᱥᱟᱱᱟᱢ ᱠᱚ ᱥᱤᱵᱤᱞ ᱡᱚᱦᱟᱨ᱾ ᱛᱚ ᱱᱤᱭᱟᱹ ᱪᱮᱱᱮᱞ ᱱᱚᱝᱠᱟ ᱱᱟᱣᱟ ᱱᱟᱣᱟ ᱟᱯᱠᱟᱢᱤᱝ ᱵᱷᱤᱰᱤᱭᱳ ᱟᱯᱞᱳᱰᱚᱜ, ᱛᱚ ᱱᱤᱭᱟᱹ ᱪᱮᱱᱮᱞ ᱯᱩᱨᱟᱹ ᱯᱩᱨᱟᱹ ᱥᱟᱵᱥᱠᱨᱟᱭᱤᱵ ᱟᱨ ᱥᱮᱭᱟᱨ ᱭᱟᱵᱚ᱾